सारे जहां से अच्छा हिंदुस्तां हमारा, हमारा, सारे जहां से अच्छा। ᱟᱵᱚ ᱱᱤᱛᱚᱜ ᱢᱟᱱᱠᱚᱨ ᱠᱚᱞᱮᱡᱽ ᱨᱮᱭᱟᱜ ᱢᱟᱨᱟᱝ ᱰᱟᱹᱦᱤ ᱨᱮ, ᱢᱟᱨᱟᱝ ᱜᱚᱰᱟ ᱨᱮ ᱢᱮᱱᱟᱜ ᱵᱚᱱᱟ᱾ ᱩᱱᱤ ᱟᱵᱚᱭᱤᱡ ᱧᱮᱞ ᱧᱟᱢᱮ ᱠᱟᱱᱟ ᱵᱚᱱ, ᱟᱵᱚᱭᱤᱡ ᱜᱚᱢᱠᱮ ᱥᱟᱶᱛᱮ ᱟᱵᱚᱭᱤᱡ ᱢᱟᱱᱠᱚᱨ ᱠᱚᱞᱮᱡᱽ ᱨᱮᱱ ᱯᱟᱨᱥᱮᱛ ᱜᱚᱢᱠᱮ, ᱩᱱᱠᱤᱱ ᱱᱚᱣᱟ ᱥᱮᱨᱢᱟ ᱯᱩᱨᱟᱹᱣ ᱠᱷᱮᱞᱳᱰ ᱨᱮᱭᱟᱜ ᱡᱟᱦᱟᱸ ᱨᱟᱹᱥᱤᱭᱟᱹ ᱦᱩᱭᱩᱜᱼᱟ, ᱚᱱᱟ ᱨᱮᱭᱟᱜ ᱪᱤᱨ ᱠᱤᱱ ᱦᱤᱯᱤᱲ ᱠᱮᱫᱟ᱾ ᱱᱚᱣᱟ ᱰᱟᱹᱦᱤ ᱨᱮᱵᱚᱱ ᱧᱮᱞ ᱧᱟᱢᱮᱫ ᱠᱚᱣᱟ ᱟᱭᱢᱟ ᱜᱚᱴᱟᱝ ᱯᱟᱹᱴᱷᱩᱣᱟᱹ ᱠᱚ, ᱟᱭᱢᱟ ᱜᱚᱴᱟᱝ ᱢᱟᱪᱮᱫ ᱢᱟᱪᱮᱛᱟᱹᱱᱤ ᱠᱚ, ᱯᱨᱚᱯᱷᱮᱥᱟᱨ ᱚᱫᱽᱫᱷᱟᱯᱚᱠ ᱠᱚ, ᱩᱱᱠᱩᱣᱟᱜ ᱥᱟᱱᱟᱢ ᱱᱚᱰᱮ ᱵᱚᱱ ᱧᱮᱞ ᱧᱟᱢᱮᱫ ᱠᱚᱣᱟ, ᱥᱟᱱᱟᱢ ᱠᱚ ᱥᱚᱦᱮᱫ ᱟᱠᱟᱱᱟ, ᱥᱮᱞᱮᱫ ᱟᱠᱟᱱᱟ ᱠᱚ᱾ ᱢᱤᱫ ᱜᱷᱟᱹᱲᱤ ᱛᱟᱭᱚᱢ ᱠᱷᱟᱱ ᱜᱮ ᱱᱟᱦᱟᱜ ᱱᱚᱣᱟ ᱨᱟᱹᱥᱤᱭᱟᱹ ᱮᱛᱚᱦᱚᱵᱚᱜᱼᱟ᱾ ᱨᱟᱹᱥᱤᱭᱟᱹ ᱨᱮᱫᱚ ᱟᱭᱢᱟ ᱜᱷᱚᱴᱚᱱ ᱵᱮᱜᱷᱚᱴᱚᱱ ᱠᱚ ᱢᱮᱱᱟᱜᱼᱟ, ᱡᱮᱞᱮᱠᱟ 5000 ᱫᱟᱹᱲ ᱟᱨ ᱩᱥᱩᱞ ᱫᱚᱱ, ᱥᱟᱺᱜᱤᱧ ᱫᱚᱱ, ᱮᱢᱚᱱ ᱪᱮᱫ ᱦᱩᱰᱤᱧ ᱚᱱᱟ ᱤᱭᱟᱹ ᱛᱷᱨᱳ ᱠᱚ, ᱡᱮᱵᱽᱞᱤᱝ ᱛᱷᱨᱳ ᱠᱚ, ᱟᱭᱢᱟ ᱤᱵᱷᱮᱱᱴ ᱠᱚ ᱟᱛᱮ ᱱᱚᱣᱟ ᱠᱚᱞᱮᱡᱽ ᱨᱮᱭᱟᱜ ᱥᱮᱨᱢᱟ ᱯᱩᱨᱟᱹᱣ ᱠᱷᱮᱞᱳᱰ ᱨᱟᱹᱥᱤᱭᱟᱹ ᱥᱮ ᱯᱨᱚᱛᱤᱡᱳᱜᱤᱛᱟ ᱦᱩᱭᱩᱜᱚᱜ ᱠᱟᱱᱟ᱾ ᱥᱟᱱᱟᱢ ᱠᱚᱜᱮ ᱟᱹᱰᱤ ᱟᱹᱱ-ᱟᱹᱨᱤ ᱞᱮᱠᱟ ᱛᱮᱠᱚ ᱛᱤᱸᱜᱩ ᱵᱟᱲᱟ ᱟᱠᱟᱱᱟ᱾ ᱮᱛᱚᱦᱚᱵ ᱨᱮᱭᱟᱜ ᱠᱷᱮᱞᱳᱰ ᱠᱟᱱᱟ ᱵᱚᱱ, ᱧᱮᱞ ᱧᱟᱢᱮᱫ ᱠᱟᱱᱟ᱾ ᱚᱸᱰᱮ 5000, ᱡᱟᱦᱟᱸ ᱫᱚ 5000 ᱢᱤᱴᱟᱨ ᱨᱮᱭᱟᱜ ᱨᱟᱱ ᱦᱚᱸ ᱯᱳᱭᱞᱳ ᱨᱮᱜᱮ ᱠᱚ ᱮᱛᱚᱦᱚᱵᱮᱫ ᱠᱟᱱᱟ ᱱᱟᱦᱟᱜ᱾ ᱠᱚᱞᱮᱡᱽ ᱨᱮᱱ ᱥᱟᱱᱟᱢ ᱯᱟᱹᱴᱷᱩᱣᱟᱹ ᱠᱚ ᱥᱟᱶᱛᱮ ᱠᱟᱹᱢᱤᱭᱟᱹ ᱠᱩᱢᱩᱴ ᱠᱚ ᱢᱮᱱᱟᱜ ᱠᱚᱣᱟ ᱱᱚᱰᱮ, ᱡᱮᱞᱮᱠᱟ ᱴᱤᱪᱤᱝ ᱥᱴᱟᱯ, ᱡᱮᱞᱮᱠᱟ ᱱᱚᱱ ᱴᱤᱪᱤᱝ ᱥᱴᱟᱯ, ᱮᱢᱚᱱ ᱪᱮᱫ ᱜᱮᱴ ᱠᱤᱯᱟᱨ, ᱥᱟᱱᱟᱢ ᱠᱚᱜᱮ ᱱᱚᱣᱟ ᱠᱚᱞᱮᱡᱽ ᱨᱮ ᱛᱮᱦᱮᱧ ᱫᱚᱠᱚ ᱥᱮᱞᱮᱫᱚᱜ ᱠᱟᱱᱟ, ᱱᱚᱣᱟ ᱰᱟᱹᱦᱤ ᱨᱮᱠᱚ ᱥᱮᱴᱮᱨ ᱟᱠᱟᱱᱟ᱾ ᱟᱭᱢᱟ ᱠᱚᱣᱟᱜ ᱱᱚᱰᱮ ᱥᱮᱞᱮᱫ ᱛᱟᱞᱟ ᱛᱮᱜᱮ ᱛᱮᱦᱮᱧᱟᱜ ᱠᱷᱮᱞᱳᱰ ᱦᱮᱯᱨᱟᱣ ᱦᱩᱭ ᱥᱟᱹᱛᱚᱜᱼᱟ ᱱᱟᱦᱟᱜ᱾ ᱟᱫᱚ ᱱᱚᱰᱮ ᱵᱚᱱ ᱧᱮᱞ ᱧᱟᱢᱮᱫ ᱠᱚᱣᱟ, ᱜᱚᱢᱠᱮ ᱠᱚᱠᱚ ᱛᱤᱸᱜᱩ ᱟᱠᱟᱱᱟ᱾ ᱱᱩᱠᱩ ᱠᱚᱣᱟᱜ ᱢᱤᱫᱴᱟᱹᱱ ᱡᱷᱚᱛᱚᱣᱟᱜ ᱦᱚᱲᱢᱚ ᱨᱮᱜᱮ ᱟᱠᱚᱣᱟᱜ ᱢᱤᱫᱴᱟᱹᱱ ᱵᱷᱚᱞᱮᱱᱴᱤᱭᱟᱨ ᱵᱮᱡᱽ ᱧᱮᱞ ᱧᱟᱢᱚᱜ ᱠᱟᱱᱟ᱾ ᱪᱤᱨ ᱦᱚᱸ ᱦᱤᱯᱤᱲᱚᱜ ᱠᱟᱱ ᱜᱮᱵᱚᱱ ᱧᱮᱞ ᱧᱟᱢᱮᱜᱼᱟ᱾ ᱟᱭᱢᱟ ᱦᱚᱲ ᱜᱮ ᱥᱮᱞᱯᱷᱤ ᱠᱚ, ᱵᱷᱤᱰᱤᱭᱳ ᱠᱚ ᱠᱞᱤᱠᱮᱜᱼᱟ ᱱᱟᱦᱟᱜ᱾ ᱫᱤᱥᱚᱢ ᱦᱚᱲ ᱠᱚᱴᱷᱮᱱ ᱱᱚᱣᱟ ᱵᱚᱱ ᱯᱟᱨᱥᱟᱣᱟ, ᱧᱮᱞ ᱧᱟᱢᱚᱜᱼᱟ᱾ ᱟᱹᱰᱤ ᱦᱚᱲ ᱜᱮ ᱱᱚᱣᱟ ᱨᱟᱹᱥᱠᱟᱹ ᱥᱟᱞᱟᱜ ᱡᱟᱛᱮ ᱢᱤᱫᱴᱟᱹᱱ ᱱᱚᱣᱟ ᱱᱟᱯᱟᱭ ᱧᱚᱜ ᱦᱩᱭᱩᱜ ᱢᱟ, ᱚᱱᱟ ᱠᱷᱟᱹᱛᱤᱨ ᱛᱮ ᱡᱟᱦᱟᱸ ᱫᱚᱠᱚ ᱛᱤ ᱦᱚᱸᱠᱚ ᱛᱷᱟᱭᱚᱭᱮᱫᱼᱟ ᱥᱮ ᱠᱞᱟᱯᱤᱝ ᱮᱫᱼᱟ ᱠᱚ, ᱚᱱᱟ ᱠᱚᱵᱚᱱ ᱧᱮᱞ ᱧᱟᱢᱮᱫ ᱠᱟᱱ᱾ ᱩᱥᱟᱹᱨᱟ ᱩᱥᱟᱹᱨᱟ ᱜᱮ ᱜᱷᱟᱱᱮ ᱜᱷᱟᱱᱮ ᱜᱮ ᱱᱚᱣᱟ ᱰᱟᱹᱦᱤ ᱨᱮ ᱛᱮᱦᱮᱧ ᱟᱹᱰᱤ ᱦᱚᱲᱟᱜ ᱡᱚᱢᱮᱞᱟᱭ ᱛᱮ ᱟᱹᱰᱤ ᱨᱟᱹᱥᱠᱟᱹ, ᱟᱹᱰᱤ ᱢᱚᱡᱽ ᱵᱩᱡᱷᱟᱹᱣᱚᱜ ᱠᱟᱱᱟ᱾ ᱦᱮᱸ, ᱟᱨ ᱱᱩᱠᱩ ᱯᱟᱹᱴᱷᱩᱣᱟᱹ ᱠᱚᱦᱚᱸ ᱟᱹᱰᱤ ᱨᱟᱹᱥᱠᱟᱹ ᱥᱟᱞᱟᱜ ᱱᱚᱣᱟ ᱨᱮᱠᱚ ᱥᱮᱞᱮᱫᱚᱜᱼᱟ, ᱚᱱᱠᱟ ᱢᱚᱱᱮ ᱦᱩᱭᱩᱜ ᱠᱟᱱᱟ᱾ ᱧᱮᱞ ᱧᱟᱵᱚᱱ, ᱯᱚᱪᱷᱤᱢ, ᱦᱟᱱᱟ ᱡᱟᱦᱟᱸ ᱥᱟᱢᱟᱝ ᱥᱮᱫ ᱟᱨ ᱛᱟᱭᱚᱢ ᱥᱮᱫ ᱨᱮᱭᱟᱜ ᱰᱟᱹᱦᱤ ᱨᱮ ᱟᱭᱢᱟ ᱯᱟᱹᱴᱷᱩᱣᱟᱹ ᱠᱚ ᱛᱤᱸᱜᱩ ᱟᱠᱟᱱᱟ᱾ ᱢᱤᱫ ᱦᱚᱲ ᱜᱚᱢᱠᱮ ᱵᱚᱱ ᱧᱮᱞ ᱧᱟᱢᱮ ᱠᱟᱱᱟ, ᱩᱱᱤ ᱛᱮᱦᱮᱧᱟᱜ ᱱᱚᱣᱟ ᱡᱟᱛᱮ ᱢᱟᱦᱟ ᱥᱟᱵ ᱛᱟᱦᱮᱱ ᱢᱟ, ᱚᱱᱟ ᱞᱟᱹᱜᱤᱫ ᱛᱮ ᱪᱷᱚᱵᱤ ᱦᱚᱸᱠᱚ ᱛᱩᱞᱟᱹ᱾ ᱥᱮᱨᱢᱟ ᱯᱩᱨᱟᱹᱣ ᱵᱤᱱᱤᱰ ᱨᱮᱭᱟᱜ ᱛᱮᱦᱮᱧ ᱱᱚᱜᱼᱚᱭ ᱯᱳᱭᱞᱳ ᱮᱛᱚᱦᱚᱵ ᱨᱮᱵᱚᱱ ᱧᱮᱞ ᱧᱟᱢᱮᱫ ᱠᱟᱱᱟ ᱫᱟᱹᱲ᱾ ᱱᱚᱣᱟ ᱫᱚ 5000 ᱫᱟᱹᱲ᱾ ᱥᱟᱱᱟᱢ ᱠᱚᱜᱮ ᱩᱱᱠᱩ ᱡᱟᱛᱮ ᱫᱚᱢᱮ ᱪᱟᱯ ᱠᱚ ᱫᱟᱹᱲ ᱫᱟᱲᱮᱭᱟᱜ ᱢᱟ, ᱚᱱᱟ ᱞᱟᱹᱜᱤᱫ ᱛᱮ ᱠᱟᱹᱴᱤᱡ ᱦᱟᱛ ᱛᱟᱞᱤ ᱦᱚᱸᱠᱚ ᱦᱟᱛ ᱛᱟᱞᱤᱭᱮᱜᱼᱟ᱾ ᱥᱟᱱᱟᱢ ᱠᱚ ᱩᱱᱠᱩ ᱠᱚ ᱩᱛᱥᱟᱦᱚ ᱠᱚ ᱮᱢᱟ ᱠᱚ ᱠᱟᱱᱟ᱾ ᱱᱤᱛᱚᱜ ᱵᱚᱱ ᱧᱮᱞ ᱧᱟᱢᱮᱜᱼᱟ, ᱰᱟᱹᱦᱤ ᱨᱮᱠᱚ ᱮᱛᱚᱦᱚᱵ ᱠᱟᱫᱟ ᱫᱟᱹᱲ᱾ ᱚᱱᱟ ᱫᱚ 5000 ᱢᱤᱴᱟᱨ ᱨᱮᱭᱟᱜ ᱫᱟᱹᱲ᱾ ᱱᱤᱛ ᱵᱚᱱ ᱧᱮᱞ ᱧᱟᱢᱮᱫ ᱠᱟᱱᱟ, ᱟᱵᱚᱣᱟᱜ ᱱᱚᱣᱟ ᱰᱟᱹᱦᱤ ᱨᱮ ᱡᱮᱞᱮᱠᱟ ᱫᱟᱹᱲ ᱦᱩᱭ ᱜᱚᱫ ᱮᱱᱟ, ᱢᱤᱫ ᱜᱷᱟᱹᱲᱤ ᱛᱟᱭᱚᱢ ᱫᱟᱹᱲ ᱨᱮᱠᱚ ᱛᱟᱭᱚᱢ ᱢᱟᱲᱟᱝ ᱯᱷᱟᱥᱴ, ᱢᱟᱱᱮ ᱡᱮ ᱯᱳᱭᱞᱳ ᱥᱤᱨᱯᱟᱹ, ᱫᱚᱥᱟᱨ ᱥᱤᱨᱯᱟᱹ, ᱛᱮᱥᱟᱨ ᱥᱤᱨᱯᱟᱹ ᱠᱚ ᱦᱟᱹᱴᱤᱧ ᱮᱱᱟ᱾ ᱱᱤᱛᱚᱜ ᱱᱚᱣᱟ ᱰᱟᱹᱦᱤ ᱨᱮᱵᱚᱱ ᱧᱮᱞ ᱧᱟᱢᱮᱜᱼᱟ ᱡᱮ ᱚᱞᱚᱜ ᱯᱟᱲᱦᱟᱣ ᱥᱟᱶ ᱥᱟᱶᱛᱮ, ᱠᱷᱮᱞᱳᱰ ᱥᱟᱶ ᱥᱟᱶᱛᱮ ᱟᱨ ᱢᱤᱫᱴᱮᱱ ᱦᱟᱹᱴᱤᱧ, ᱡᱟᱦᱟᱸ ᱫᱚᱠᱚ ᱢᱮᱛᱟᱜ ᱠᱟᱱᱟ ᱠᱩᱝᱯᱷᱩ ᱠᱮᱨᱟᱴᱤ, ᱡᱟᱦᱟᱸ ᱫᱚ ᱦᱚᱲᱢᱚ ᱵᱟᱧᱪᱟᱣ ᱞᱟᱹᱜᱤᱫ ᱥᱮ ᱱᱩᱠᱩ ᱢᱟᱹᱭ ᱛᱟᱠᱚ ᱪᱮᱫ ᱞᱮᱠᱟᱛᱮ ᱟᱠᱚᱣᱟᱜ ᱱᱚᱣᱟ ᱴᱮᱠᱱᱤᱠᱮᱞ ᱢᱟᱫᱽᱫᱷᱚᱢ ᱛᱮ ᱟᱠᱚᱣᱟᱜ ᱡᱟᱦᱟᱸᱭ ᱴᱷᱮᱱ ᱠᱷᱚᱱ ᱠᱚ ᱞᱟᱲᱟᱫᱚᱜᱚᱜᱼᱟ, ᱵᱟᱧᱪᱟᱣᱚᱜᱼᱟ ᱠᱚ, ᱚᱱᱟ ᱫᱚ ᱦᱩᱭᱩᱜ ᱠᱟᱱᱟ ᱠᱩᱝᱯᱷᱩ ᱠᱮᱨᱟᱴᱤ᱾ ᱱᱚᱣᱟ ᱜᱮ ᱢᱤᱫᱴᱮᱱ ᱦᱚᱲᱢᱚ ᱥᱟᱶᱟᱨ ᱨᱮᱭᱟᱜ ᱢᱤᱫᱴᱮᱱ ᱥᱮᱪᱮᱫ ᱦᱚᱸ ᱠᱟᱱᱟ᱾ ᱟᱠᱚᱣᱟᱜ ᱡᱟᱦᱟᱸ ᱞᱮᱠᱟᱱ ᱢᱩᱦᱤᱢ ᱫᱚᱥᱟ ᱠᱷᱚᱱ ᱡᱟᱦᱟᱸ ᱞᱮᱠᱟᱱ ᱚᱱᱠᱟ, ᱡᱟᱦᱟᱸᱭ ᱠᱚᱫᱚ ᱩᱱᱠᱩ ᱟᱠᱚ ᱪᱮᱛᱟᱱ ᱨᱮ ᱡᱟᱦᱟᱸᱭ ᱡᱩᱫᱤ ᱠᱚ ᱡᱳᱨᱟ, ᱩᱱᱠᱩ ᱡᱳᱨ ᱡᱚᱵᱚᱥᱛᱤ ᱠᱷᱚᱱ ᱚᱠᱟ ᱞᱮᱠᱟ ᱞᱟᱲᱟᱫᱚᱜ ᱦᱩᱭᱩᱜᱼᱟ, ᱚᱱᱟ ᱨᱮᱭᱟᱜ ᱢᱤᱫᱴᱟᱹᱱ ᱛᱟᱹᱞᱤᱢ ᱦᱚᱸᱵᱚᱱ ᱧᱮᱞ ᱧᱟᱢᱮᱫ ᱠᱟᱱᱟ᱾ ᱟᱨ ᱱᱚᱣᱟ ᱛᱟᱹᱞᱤᱢ ᱨᱮ ᱟᱭᱢᱟ ᱦᱚᱲ, ᱟᱭᱢᱟ ᱯᱟᱹᱴᱷᱩᱣᱟᱹ ᱢᱮᱱᱛᱮ ᱩᱱᱠᱩ ᱫᱚ ᱠᱩᱲᱤ ᱯᱟᱹᱴᱷᱩᱣᱟᱹ ᱠᱚ ᱥᱮᱞᱮᱫ ᱟᱠᱟᱱᱟ, ᱩᱱᱠᱩ ᱠᱚᱣᱟᱜ ᱛᱟᱹᱞᱤᱢ ᱦᱩᱭᱩᱜ ᱠᱟᱱᱟ᱾ ᱡᱟᱹᱥᱛᱤ ᱠᱟᱭᱛᱮ ᱟᱵᱚ ᱵᱚᱱ ᱧᱮᱞ ᱧᱟᱢᱟ ᱡᱮ ᱟᱵᱚ ᱫᱤᱥᱚᱢ ᱨᱮᱫᱚ ᱠᱩᱲᱤ ᱠᱚᱫᱚ ᱟᱭᱢᱟ ᱢᱮᱫ ᱛᱮᱠᱚ ᱧᱮᱞ ᱠᱚᱣᱟ᱾ ᱠᱩᱲᱤ ᱯᱟᱹᱴᱷᱩᱣᱟᱹ ᱠᱚ ᱡᱟᱛᱮ ᱩᱱᱠᱩ ᱟᱠᱚᱣᱟᱜ ᱱᱤᱡᱮ ᱛᱮᱫ ᱛᱮ ᱥᱚᱱᱛᱚᱨ ᱞᱮᱠᱟᱛᱮ ᱱᱤᱡᱮ ᱟᱠᱚ ᱠᱚ ᱵᱟᱧᱪᱟᱣ ᱨᱮᱱᱟᱜ ᱢᱤᱫᱴᱟᱹᱱ ᱯᱨᱚᱥᱮᱥ ᱥᱮ ᱠᱳᱣᱥᱚᱞ ᱠᱚ ᱧᱟᱢᱟ, ᱚᱱᱟ ᱦᱚᱸ ᱱᱚᱰᱮ ᱛᱟᱹᱞᱤᱢ ᱪᱟᱞᱟᱜ ᱠᱟᱱᱟ᱾ ᱱᱚᱣᱟ ᱦᱚᱸ ᱛᱮᱦᱮᱧᱟᱜ ᱥᱮᱨᱢᱟ ᱯᱩᱨᱟᱹᱣ ᱥᱯᱳᱨᱴ ᱛᱟᱞᱟᱛᱮ ᱱᱚᱣᱟ ᱧᱮᱞ ᱥᱟᱹᱨᱤᱭᱮᱫ ᱠᱟᱱᱟ ᱵᱚᱱ᱾ ᱚᱸᱰᱮ ᱢᱤᱫᱴᱟᱹᱱ